ᱱᱚᱣᱟ ᱫᱚ ᱜᱚᱢᱠᱮ ᱱᱚᱜᱼᱚᱭ ᱛᱟᱵᱚᱱ ᱵᱟᱲᱟᱭ ᱛᱟᱯᱮ ᱥᱟᱱᱟᱢ ᱠᱚᱜᱮ, ᱱᱚᱣᱟ ᱫᱚ ᱯᱟᱨᱥᱚᱞ, ᱱᱚᱣᱟ ᱫᱚ ᱵᱚᱞᱟᱝᱜᱤᱨ ᱯᱟᱨᱥᱚᱞ ᱟᱠᱟᱱᱟ ᱟᱨ ᱵᱚᱞᱟᱝᱜᱤᱨ ᱪᱟᱞᱟᱜᱼᱟ᱾ ᱟᱨᱦᱚᱸ ᱱᱚᱣᱟ ᱦᱚᱸ ᱚᱱᱠᱟᱜᱮ ᱵᱮᱱᱟᱣ ᱴᱷᱤᱠ ᱟᱠᱟᱱᱟ, ᱱᱚᱣᱟ ᱦᱚᱸ ᱚᱱᱠᱟᱜᱮ ᱪᱟᱞᱟᱜᱼᱟ᱾ ᱟᱨ ᱢᱟᱱᱮ ᱟᱨᱦᱚᱸ ᱡᱟᱦᱟᱸᱭ ᱠᱚ ᱡᱩᱫᱤ ᱚᱱᱠᱟ ᱵᱟᱲᱟᱭ ᱥᱟᱱᱟ ᱵᱚᱱᱟ, ᱯᱷᱳᱱ ᱛᱟᱵᱚᱱ ᱯᱮ ᱱᱟᱦᱟᱜ᱾ ᱟᱨ ᱥᱟᱺᱜᱤᱧ ᱥᱟᱺᱜᱤᱧ ᱠᱚᱨᱮ ᱦᱚᱸ ᱱᱚᱝᱠᱟ ᱜᱮ ᱯᱟᱨᱥᱚᱞ ᱛᱮ ᱵᱷᱮᱡᱟᱜ ᱠᱟᱱᱟ ᱨᱟᱱ ᱫᱚ᱾ ᱮᱱᱦᱚᱸ ᱵᱚᱱ ᱵᱮᱥᱚᱜ ᱢᱟ, ᱱᱟᱯᱟᱭ ᱨᱮᱵᱚᱱ ᱛᱟᱦᱮᱱ ᱢᱟ᱾ ᱱᱚᱝᱠᱟ ᱜᱮ ᱛᱟᱵᱚᱱ ᱡᱟᱦᱟᱸᱭ ᱠᱚ ᱯᱟᱨᱥᱚᱞ ᱛᱮᱯᱮ ᱢᱮᱱᱟ, ᱮᱱᱠᱷᱟᱱ ᱫᱚ ᱢᱟᱲᱟᱝ ᱤᱧ ᱯᱷᱳᱱ ᱠᱟᱛᱮ, ᱢᱟᱲᱟᱝ ᱫᱚ ᱛᱟᱵᱚᱱ ᱯᱷᱳᱱ ᱟᱹᱧ ᱛᱟᱵᱚᱱ ᱯᱮ, ᱛᱟᱨᱯᱚᱨᱮ ᱤᱱᱟᱹ ᱛᱟᱭᱚᱢ ᱨᱤᱯᱳᱨᱴ ᱯᱮ ᱵᱷᱮᱡᱟᱭᱟ᱾ ᱨᱤᱯᱳᱨᱴ ᱵᱷᱮᱡᱟᱭᱮᱱ ᱛᱟᱭᱚᱢ, ᱨᱤᱯᱳᱨᱴ ᱠᱚ ᱵᱷᱮᱡᱟᱭᱮᱱ ᱛᱟᱭᱚᱢ, ᱛᱟᱨᱯᱚᱨᱮ ᱚᱱᱟᱧ ᱧᱮᱞ ᱛᱟᱵᱚᱱᱟ, ᱚᱱᱟᱧ ᱧᱮᱞ ᱛᱟᱵᱚᱱᱟ᱾ ᱚᱱᱟᱧ ᱧᱮᱞ ᱠᱮᱫ ᱠᱷᱟᱱ ᱛᱟᱭᱚᱢ ᱫᱚ, ᱚᱱᱟ ᱨᱩᱣᱟᱹ ᱡᱟᱹᱱᱤ ᱪᱮᱫ ᱪᱮᱫ ᱨᱟᱱ ᱞᱟᱜᱟᱜᱼᱟ, ᱚᱱᱟ ᱠᱚᱧ ᱞᱟᱹᱭ ᱛᱟᱵᱚᱱᱟ᱾ ᱞᱟᱹᱭ ᱠᱮᱫ ᱠᱷᱟᱱ ᱚᱱᱟ ᱠᱚ ᱛᱤᱱᱟᱹᱜ ᱳᱡᱚᱱ ᱦᱩᱭᱩᱜ ᱠᱟᱱᱟ, ᱛᱤᱱᱟᱹᱜ ᱠᱤᱞᱳ ᱦᱩᱭᱩᱜ ᱠᱟᱱᱟ, ᱠᱳᱨᱤᱭᱚᱨ ᱵᱟᱞᱟ ᱥᱟᱞᱟᱜ ᱤᱧ ᱠᱟᱛᱷᱟᱜᱼᱟ, ᱛᱤᱱᱟᱹᱜ ᱯᱩᱭᱥᱟᱹ ᱞᱟᱜᱟᱜᱼᱟ, ᱛᱤᱱᱟᱹᱜ ᱥᱟᱺᱜᱤᱧᱟ, ᱯᱤᱱ ᱠᱳᱰ ᱦᱤᱥᱟᱹᱵ ᱛᱮ, ᱳᱡᱚᱱ ᱦᱤᱥᱟᱹᱵ ᱛᱮ, ᱳᱭᱮᱴ ᱦᱤᱥᱟᱹᱵ ᱛᱮ, ᱛᱟᱨ ᱢᱟᱱᱮ, ᱟᱨ ᱛᱤᱱᱟᱹᱜ ᱯᱩᱭᱥᱟᱹ ᱞᱟᱜᱟᱜᱼᱟ, ᱚᱱᱟ ᱠᱚ ᱜᱟᱞᱢᱟᱨᱟᱣ ᱠᱟᱛᱮ ᱟᱯᱮᱧ ᱞᱟᱹᱭ ᱟᱯᱮᱭᱟ᱾ ᱠᱷᱟᱱ ᱜᱮ ᱚᱱᱟ ᱠᱳᱨᱤᱭᱚᱨ ᱪᱟᱨᱡᱽ ᱚᱱᱟ ᱯᱮ ᱵᱷᱮᱡᱟᱭ ᱜᱮᱭᱟ, ᱠᱳᱨᱤᱭᱚᱨ ᱪᱟᱨᱡᱽ ᱟᱨ ᱥᱟᱶᱛᱮ ᱚᱱᱟ ᱨᱟᱱ ᱫᱟᱢ, ᱚᱱᱟ ᱵᱷᱮᱡᱟᱭᱮᱱ ᱠᱷᱟᱱ ᱜᱮ ᱤᱧᱤᱧ ᱵᱷᱮᱡᱟ ᱫᱟᱲᱮᱭᱟᱜᱼᱟ᱾ ᱟᱨ ᱟᱯᱮ ᱯᱮ ᱨᱤᱥᱤᱵᱷᱟ᱾ ᱟᱨ ᱡᱟᱦᱟᱸ ᱚᱠᱟ ᱞᱮᱠᱟ ᱡᱚᱢ ᱦᱩᱭᱩᱜᱼᱟ, ᱚᱠᱟ ᱞᱮᱠᱟ ᱪᱮᱫ, ᱚᱱᱟ ᱠᱚᱫᱚ ᱡᱚᱛᱚ ᱚᱸᱰᱮ ᱚᱞ ᱠᱟᱛᱮ ᱛᱟᱦᱮᱸ ᱠᱚᱜᱼᱟ᱾ ᱵᱟᱨᱚᱱ ᱯᱷᱟᱨᱚᱱ ᱠᱚ ᱡᱚᱛᱚ ᱚᱸᱰᱮ ᱚᱞ ᱠᱟᱛᱮ ᱛᱟᱦᱮᱸ ᱠᱚᱜᱼᱟ᱾ ᱟᱨ ᱚᱱᱠᱟ ᱱᱟᱦᱟᱜ ᱵᱮᱥ ᱱᱟᱦᱟᱜ ᱠᱚ ᱵᱮᱥᱚᱜ ᱠᱟᱱ ᱜᱮᱭᱟ᱾ ᱟᱠᱚᱣᱟᱜ ᱞᱟᱹᱭ, ᱯᱮᱥᱮᱱᱴ ᱠᱚᱣᱟᱜ ᱞᱟᱹᱭ, ᱡᱟᱦᱟᱸᱭ ᱠᱚᱠᱚ ᱠᱞᱤᱭᱟᱨᱚᱜ ᱠᱟᱱᱟ ᱩᱱᱠᱩᱣᱟᱜ ᱞᱟᱹᱭ, ᱤᱧ ᱢᱟ ᱱᱟᱦᱟᱜ ᱩᱱᱟᱹᱜ ᱜᱮᱨᱮᱱᱴᱤ ᱢᱟ ᱵᱟᱹᱧ ᱢᱮᱱ ᱫᱟᱲᱮᱭᱟᱜ ᱠᱟᱱ ᱛᱟᱵᱚᱱᱟ᱾ ᱡᱟᱦᱟᱸᱭ ᱠᱚᱠᱚ ᱡᱚᱢᱮᱜᱼᱟ, ᱠᱳᱨᱥ ᱠᱚ ᱢᱩᱪᱟᱹᱫᱮᱜᱼᱟ, ᱩᱱᱠᱩ ᱵᱮᱥ ᱮᱱᱟᱹᱧ ᱢᱮᱱᱛᱮ ᱡᱟᱦᱟᱸᱭ ᱞᱟᱹᱭᱮᱜᱼᱟ, ᱟᱫᱚ ᱩᱱᱠᱩᱣᱟᱜ ᱢᱩᱪᱟᱹᱫ ᱨᱤᱯᱳᱨᱴ ᱤᱧ ᱧᱮᱞ ᱛᱟᱠᱚᱣᱟ, ᱡᱩᱫᱤ ᱵᱮᱥ ᱮᱱᱟᱭ ᱮᱱᱠᱷᱟᱱ ᱢᱟ ᱱᱟᱯᱟᱭ ᱜᱮ, ᱟᱫᱚ ᱩᱱᱤ ᱫᱚ ᱚᱸᱰᱮ ᱜᱮ ᱪᱷᱩᱴᱤ᱾ ᱚᱱᱠᱟᱜᱮ ᱟᱨ ᱟᱭᱢᱟ ᱠᱚ ᱵᱮᱥᱚᱜ ᱠᱟᱱᱟ, ᱟᱹᱰᱤ ᱥᱟᱸᱜᱮ ᱜᱮ ᱵᱮᱥ ᱜᱮ᱾ ᱪᱮᱫ ᱞᱮᱠᱟ ᱨᱮᱪᱚ, ᱵᱟᱝ ᱫᱚ ᱪᱟᱸᱫᱚ ᱵᱚᱸᱜᱟ ᱛᱷᱩᱢ ᱜᱮ ᱠᱟᱱᱟ, ᱪᱮ ᱜᱩᱨᱩ ᱜᱚᱢᱠᱮᱭᱟᱜ ᱛᱷᱩᱢ ᱠᱟᱱᱟ, ᱪᱟᱸᱫᱚ ᱵᱚᱸᱜᱟ ᱠᱚᱣᱟᱜ ᱠᱟᱦᱮᱫ ᱟᱨ ᱡᱟᱦᱮᱨ ᱵᱚᱸᱜᱟ ᱠᱚᱣᱟᱜ ᱥᱩᱯᱩᱥᱤᱨᱚᱢ, ᱚᱱᱟ ᱢᱟ ᱦᱟᱸᱜ ᱵᱟᱭ ᱢᱮᱱᱚᱜᱚᱜᱼᱟ᱾ ᱟᱯᱱᱟᱨ ᱫᱚ ᱠᱮᱵᱚᱞ ᱥᱩᱢᱟᱹᱱ ᱢᱟᱫᱽᱫᱷᱚᱢ ᱜᱮ, ᱪᱟᱸᱫᱚ ᱵᱚᱸᱜᱟ ᱫᱮᱱ ᱨᱮᱦᱮᱫ ᱥᱮᱸᱫᱮᱫ, ᱥᱟᱠᱟᱢ ᱪᱷᱟᱞ ᱮᱢᱟᱱ ᱛᱮᱢᱟᱱ ᱪᱮᱫ ᱠᱚᱪᱚᱝ ᱢᱮᱥᱟ ᱠᱟᱛᱮ ᱨᱟᱱ ᱵᱚᱱ ᱵᱮᱱᱟᱣᱮᱫᱼᱟ, ᱚᱱᱟ ᱛᱮᱜᱮ ᱵᱚᱱ ᱵᱮᱥᱚᱜ ᱠᱟᱱᱟ᱾ ᱠᱤᱰᱱᱤ ᱢᱟ ᱜᱚᱡ ᱩᱛᱟᱹᱨᱟ, ᱤᱠᱷᱟᱹᱱ ᱡᱤᱣᱤ ᱮᱢ ᱨᱩᱣᱟᱹᱲᱤᱡ ᱫᱚ ᱩᱱᱤ ᱪᱟᱸᱫᱚ ᱵᱚᱸᱜᱟ ᱜᱮ, ᱚᱱᱟᱜᱤᱧ ᱢᱮᱱ ᱜᱚᱫᱟ᱾ ᱪᱮᱫᱟᱜ ᱪᱮ ᱪᱟᱸᱫᱚ ᱵᱚᱸᱜᱟ ᱠᱷᱚᱱ ᱫᱚ ᱚᱠᱚᱭ ᱦᱚᱸ ᱵᱟᱵᱚᱱ ᱢᱟᱨᱟᱝᱟ᱾ ᱚᱱᱟ ᱞᱟᱹᱜᱤᱫ ᱚᱱᱟᱜᱤᱧ ᱢᱮᱱᱟ᱾ ᱟᱨ ᱡᱟᱦᱟᱸᱭ ᱠᱚ ᱡᱩᱫᱤ ᱟᱯᱮ ᱤᱧ ᱥᱟᱞᱟᱜ ᱠᱚᱱᱴᱟᱠᱴ ᱥᱟᱱᱟ ᱯᱮ ᱛᱟᱵᱚᱱᱟ, ᱮᱱᱠᱷᱟᱱ ᱯᱷᱳᱱ ᱱᱚᱢᱵᱚᱨ ᱫᱚ ᱦᱩᱭᱩᱜ ᱠᱟᱱᱟ ᱤᱧᱟᱹᱜ 8763604005᱾ ᱟᱨ ᱢᱤᱫ ᱫᱷᱟᱣ ᱤᱧ ᱞᱟᱹᱭᱟ, 8763604005᱾ ᱱᱚᱣᱟ ᱠᱚᱛᱮ ᱫᱚ, ᱱᱚᱣᱟ ᱛᱤᱧ ᱯᱷᱳᱱ ᱯᱮ ᱦᱚᱸ ᱠᱟᱱᱟ, ᱱᱚᱣᱟ ᱠᱚᱛᱮ ᱦᱚᱸ ᱯᱩᱭᱥᱟᱹ ᱦᱤᱡᱩᱜᱼᱟ᱾ ᱟᱨ ᱦᱳᱣᱟᱴᱥᱚᱯ ᱱᱚᱢᱵᱚᱨ ᱫᱚ ᱦᱩᱭᱩᱜ ᱠᱟᱱᱟ 6370681956᱾ ᱫᱚᱦᱲᱟᱧ ᱞᱟᱹᱭᱟ, 6370681956᱾ ᱟᱨ ᱱᱚᱣᱟᱛᱮ ᱯᱷᱳᱱ ᱛᱮ ᱠᱚᱱᱴᱟᱠᱴ ᱠᱟᱛᱮ ᱛᱟᱵᱚᱱ ᱦᱤᱡᱩᱜ ᱛᱟᱵᱚᱱ ᱯᱮ᱾ ᱟᱨ ᱢᱟᱲᱟᱝ ᱠᱩᱞᱤᱭᱤᱧ ᱯᱮ᱾ ᱟᱨ ᱮᱰᱨᱮᱥ ᱛᱤᱧ ᱫᱚ ᱦᱩᱭᱩᱜ ᱠᱟᱱᱟ ᱨᱟᱭᱨᱚᱝᱯᱩᱨ ᱠᱷᱚᱱᱟᱜ ᱯᱚᱪᱷᱤᱢ ᱱᱟᱠᱷᱟ, ᱨᱟᱭᱨᱚᱝᱯᱩᱨ ᱠᱷᱚᱱᱟᱜ ᱯᱚᱪᱷᱤᱢ ᱱᱟᱠᱷᱟ 18 ᱠᱤᱞᱳᱢᱤᱴᱟᱨ, 17-18 ᱠᱤᱞᱳᱢᱤᱴᱟᱨ ᱜᱟᱱ ᱦᱩᱭ ᱜᱚᱫᱚᱜᱼᱟ᱾ ᱟᱨ ᱟᱞᱮ ᱟᱹᱛᱩ ᱥᱩᱨ ᱨᱮᱫᱚ ᱢᱮᱱᱟᱜᱼᱟ ᱯᱤᱴᱤ ᱫᱷᱤᱨᱤ, ᱡᱟᱨᱠᱟᱬᱮ, ᱫᱤᱜᱷᱤ, ᱯᱟᱥᱱᱟ ᱜᱩᱲᱛᱟᱹ, ᱰᱩᱢᱵᱩᱨᱤᱭᱟᱹ, ᱵᱷᱟᱜᱟᱵᱮᱰᱟ, ᱡᱟᱢᱫᱟ, ᱠᱩᱞᱟᱹᱭᱢᱤᱨᱟᱹ, ᱜᱟᱹᱨᱦᱟᱹ, ᱜᱷᱩᱢᱟᱹᱲ, ᱱᱚᱣᱟ ᱠᱚ ᱢᱮᱱᱟᱜᱼᱟ᱾ ᱟᱨ ᱟᱞᱮ ᱥᱮᱫ ᱫᱚ ᱯᱟᱠᱲᱟ ᱵᱩᱨᱩ ᱡᱟᱱᱛᱟᱲ ᱦᱩᱭᱩᱜᱼᱟ, ᱢᱟᱨᱟᱝ ᱥᱚᱠᱛᱚ ᱠᱚ ᱵᱷᱤᱲᱚᱜᱼᱟ, ᱚᱱᱟ ᱴᱷᱟᱶ ᱠᱟᱱᱟ᱾ ᱯᱷᱳᱱ ᱠᱟᱛᱮ ᱦᱤᱡᱩᱜ ᱯᱮ, ᱟᱨ ᱡᱩᱫᱤ ᱦᱚᱨ ᱫᱤᱥᱟᱹ ᱯᱮ ᱟᱫᱚᱜᱼᱟ, ᱮᱱᱠᱷᱟᱱ ᱦᱳᱣᱟᱴᱥᱚᱯ ᱨᱮ ᱦᱟᱭ ᱚᱞ ᱟᱹᱫᱤᱧ ᱠᱷᱟᱱ ᱜᱮ ᱤᱧ ᱦᱳᱣᱟᱴᱥᱚᱯ ᱨᱮ ᱤᱧᱟᱹᱜ ᱞᱳᱠᱮᱥᱚᱱ ᱤᱧ ᱵᱷᱮᱡᱟᱭ ᱛᱮ ᱟᱯᱮ ᱯᱮ ᱥᱮᱴᱮᱨᱚᱜ ᱛᱟᱵᱚᱱᱟ᱾ ᱟᱫᱚ ᱢᱟ ᱮᱱᱠᱷᱟᱱ ᱥᱟᱱᱟᱢ ᱠᱚᱜᱮ ᱡᱚᱦᱟᱨ ᱥᱟᱶᱛᱮ ᱛᱟᱦᱮᱱ ᱠᱟᱱᱟ᱾ ᱢᱟ ᱥᱟᱱᱟᱢ ᱠᱚᱜᱮ ᱱᱟᱯᱟᱭ ᱨᱮᱵᱚᱱ ᱛᱟᱦᱮᱱ ᱢᱟ, ᱵᱩᱜᱤ ᱨᱮᱵᱚᱱ ᱛᱟᱦᱮᱱ ᱢᱟ᱾ ᱪᱟᱸᱫᱚ ᱵᱚᱸᱜᱟ ᱟᱜ ᱠᱟᱦᱮᱫ ᱛᱮ, ᱜᱩᱨᱩ ᱜᱚᱢᱠᱮᱭᱟᱜ ᱛᱷᱩᱢ ᱛᱮ ᱢᱟ ᱱᱟᱭ ᱵᱟᱲᱮ ᱱᱟᱯᱟᱭ ᱵᱟᱲᱮ ᱟᱵᱚᱣᱟᱜ ᱡᱤᱣᱤ ᱡᱟᱹᱛᱤ ᱱᱟᱯᱟᱭ ᱨᱮᱜᱮ ᱛᱟᱦᱮᱱ ᱢᱟ᱾ ᱡᱚᱦᱟᱨ᱾